ᱥᱟᱯᱟᱭ, ᱥᱟᱯᱟᱭ᱾ ᱟᱢ ᱜᱮᱫ ᱢᱮ᱾ ᱳᱭ, ᱚᱱᱟ ᱠᱷᱚᱪᱟᱴᱟ ᱠᱚ ᱟᱞᱚᱢ ᱜᱮᱫ ᱞᱟᱦᱟᱭᱟ ᱥᱮ᱾ ᱢᱟᱥᱩ ᱠᱟᱴ ᱦᱩᱭ ᱮᱱᱟ᱾ ᱢᱟᱥᱩ᱾ ᱱᱚᱣᱟ ᱫᱚ ᱛᱤᱱᱟᱹᱜ ᱵᱷᱤᱛᱨᱤ ᱨᱮ? ᱪᱟᱵᱟ ᱱᱩᱠᱩ ᱱᱤᱱᱟᱹᱜ ᱜᱮᱭᱟ ᱠᱚ ᱵᱚᱭᱞᱟᱨ᱾ ᱟᱨᱦᱚᱸ ᱢᱮᱱᱟᱜ ᱠᱚᱣᱟ ᱡᱤᱣᱮᱫ ᱜᱮ᱾ ᱵᱟᱝ, ᱵᱟᱝ, ᱵᱟᱝ᱾ ᱚᱱᱟ ᱫᱷᱩᱣᱟᱹ ᱵᱤᱲᱤ, ᱤᱭᱟᱹ, ᱵᱚᱭᱞᱟᱨ ᱜᱮ᱾ ᱵᱤᱲᱤ, ᱵᱤᱲᱤ ᱫᱩᱸᱜᱩᱭ, ᱫᱩᱸᱜᱩᱭ᱾ ᱦᱮᱸ? ᱵᱚᱭᱞᱟᱨ ᱱᱚᱝᱠᱟ ᱜᱮᱫ ᱠᱷᱚᱡ ᱱᱤ, ᱚᱱᱟ ᱴᱷᱟᱞᱟ ᱠᱚ ᱤᱭᱟᱹ ᱠᱚ ᱦᱟᱱᱛᱮ ᱪᱟᱞᱟᱜ ᱠᱮᱭᱟ᱾ ᱤᱭᱟᱹ ᱠᱚ ᱜᱮᱫ ᱠᱚᱣᱟ᱾ ᱵᱟᱲᱟᱭ ᱜᱮᱭᱟᱢ? ᱧᱮᱞ ᱠᱟᱜ ᱠᱚᱣᱟᱢ? ᱦᱮᱸ, ᱤᱧ ᱩᱫᱩᱜ ᱟᱹᱢᱟᱹᱧ ᱦᱟᱸᱜ᱾ ᱦᱮᱸ, ᱮᱠᱫᱚᱢ ᱯᱩᱨᱟᱹ ᱵᱚᱞᱮ ᱥᱤᱫᱷᱟᱹ᱾ ᱟᱡ ᱢᱚᱛᱚ ᱪᱩᱴᱩᱜᱼᱟ ᱱᱚᱰᱮ ᱱᱟᱥᱮᱭᱟᱜ ᱚᱯᱟᱨᱮᱥᱚᱱ᱾ ᱰᱟᱠᱛᱚᱨ ᱚᱯᱟᱨᱮᱥᱚᱱ ᱞᱟᱹᱭ᱾ ᱵᱤᱫᱮᱥ ᱨᱮ ᱚᱱᱠᱟ ᱜᱮ᱾ ᱟᱞᱮ ᱚᱱᱟ ᱠᱚ ᱞᱟᱹᱭ ᱵᱟᱲᱟ ᱠᱚ ᱛᱟᱦᱮᱱᱟ ᱡᱮ ᱦᱚᱲᱟᱜ ᱟᱫᱚᱢ ᱛᱚ ᱜᱚᱨᱛᱚ ᱱᱚᱛᱮ ᱧᱚᱜ ᱜᱚᱨᱛᱚ ᱦᱮᱱᱟᱜ ᱧᱮᱞᱟᱢ᱾ ᱮ ᱥᱤᱵᱫᱟᱭ, ᱰᱟᱸᱲ ᱠᱚ ᱧᱟ ᱵᱤᱪᱚᱢᱟ ᱠᱟᱴᱚ ᱢᱟᱱᱮ ᱞᱟᱡ ᱠᱚ ᱧᱟᱢ ᱠᱩᱸᱰᱤ ᱠᱚ ᱦᱮᱱᱛᱮᱱ ᱠᱚ ᱡᱚᱛᱚ ᱩᱰᱩᱠᱚᱜ ᱛᱟᱠᱚᱣᱟ᱾ ᱦᱟᱱᱛᱮ ᱠᱷᱚᱱ ᱠᱚ ᱟᱹᱜᱩᱭᱮᱫᱟ᱾ हाम्रो बुट। सबै ठिक छ। ᱠᱩᱢᱵᱽᱲᱩ ᱢᱟᱥᱩ ᱯᱟᱠᱫᱮᱭ ᱪᱷᱟ᱾ बोङ्स को को खाने हो? बोङ्स को को खाने हो? आउँदा हुन्छ। मटे गयो यसको। कहाँ जान्छ? छैन। मनोरञ्जन त कोही छैन। भयो, धेरै बढाउनु पर्दैन भिडियो। भिडियो भनेको 1 मिनट ठिक्क होइन? त्यो ब्यालेन्स नमिल्यो। ब्यालेन्स कस यार। ᱱᱤᱭᱟᱹ ᱫᱚ ᱵᱚᱠᱩᱲᱤ ᱡᱟᱦᱟᱸ ᱟᱵᱚᱣᱟᱜ ᱠᱟᱱᱟ ᱞᱮᱠᱷᱟ, ᱚᱱᱟ ᱠᱚ᱾ ᱱᱚᱰᱮ ᱫᱚ ᱢᱚᱬᱮ ᱦᱚᱲ ᱵᱟᱨᱭᱟ ᱥᱟᱠᱟ ᱫᱩᱲᱩᱵ ᱡᱤᱨᱟᱹᱣ ᱦᱩᱭ ᱠᱟᱱᱟ᱾ ᱱᱚᱛᱮ ᱢᱮᱱᱟᱭᱟ, ᱱᱚᱛᱮ ᱴᱮᱯ ᱵᱟᱭ ᱢᱮᱱᱟᱭᱟ ᱱᱚᱛᱮ ᱨᱮᱫᱚ᱾ ᱡᱚᱛᱚ ᱦᱚᱲ ᱠᱚᱜᱮ ᱢᱮᱱᱟᱜ ᱠᱚᱣᱟ᱾ ᱱᱚᱛᱮ ᱫᱚ ᱚᱱᱟ ᱡᱟᱶᱟᱭ ᱠᱚᱲᱟ ᱚᱲᱟᱜ ᱠᱟᱱᱟ ᱱᱚᱰᱮ ᱫᱚ᱾ ᱟᱨ ᱱᱚᱛᱮ ᱫᱚ, ᱱᱚᱛᱮ ᱞᱚᱢᱛᱤ ᱠᱚᱨᱮ ᱠᱚ ᱰᱮᱨᱟ ᱟᱠᱟᱫ ᱠᱚᱣᱟᱞᱮ᱾ ᱱᱚᱣᱟ ᱠᱚᱨᱮ ᱜᱚᱴᱟ ᱜᱮ᱾ ᱟᱨ ᱢᱤᱫ ᱫᱚ ᱱᱚᱛᱮ ᱡᱚᱛᱚ ᱡᱟᱱ ᱯᱮᱦᱪᱟᱱ ᱦᱚᱲ ᱠᱟᱱ ᱜᱮᱭᱟ ᱠᱚ ᱡᱚᱛᱚ ᱦᱚᱲ ᱜᱮ᱾ ᱛᱮ ᱯᱮᱲᱟ ᱠᱚ ᱢᱮᱱᱟᱜ ᱠᱚᱣᱟ ᱱᱤᱭᱟᱹ ᱠᱚᱨᱮ᱾ ᱰᱟᱦᱟᱨ ᱥᱮᱫ ᱤᱧ ᱪᱟᱞᱟᱜ ᱠᱟᱱᱟ, ᱰᱟᱦᱟᱨ ᱥᱮᱫ ᱱᱤᱛᱚᱜ ᱢᱤᱫ ᱜᱷᱟᱹᱲᱤ ᱱᱟᱥᱮᱱᱟᱜ ᱰᱟᱦᱟᱨ ᱥᱮᱫ ᱤᱧ ᱪᱟᱞᱟᱜ ᱠᱟᱱᱟ᱾ ᱚᱱᱛᱮ ᱢᱤᱫ ᱜᱷᱟᱹᱲᱤ ᱢᱟᱰᱞᱟ ᱛᱟᱹᱨᱤᱧ ᱩᱫᱩᱜ ᱟᱢᱟ ᱱᱟᱦᱟᱜ ᱱᱤᱛᱚᱜ ᱢᱤᱫ ᱜᱷᱟᱹᱲᱤ᱾ ᱱᱤᱭᱟᱹ ᱜᱟᱹᱰᱤ ᱠᱚ ᱢᱮᱱᱟᱜᱼᱟ᱾ ᱱᱤᱭᱟᱹ ᱠᱚᱨᱮ ᱡᱚᱛᱚ ᱦᱚᱲ ᱯᱮᱲᱟ ᱠᱚ ᱢᱮᱱᱟᱜ ᱞᱮᱭᱟ᱾ ᱱᱚᱰᱮ ᱫᱚ ᱡᱟᱸᱜᱟ ᱟᱹᱨᱩᱵ ᱦᱩᱭᱱᱟ ᱮᱱᱟᱱᱚᱜ᱾ ᱡᱟᱸᱜᱟ ᱟᱹᱨᱩᱵ ᱮᱱᱟ, ᱡᱟᱸᱜᱟ ᱟᱹᱨᱩᱵ ᱦᱩᱭᱱᱟ, ᱡᱟᱸᱜᱟ ᱟᱹᱨᱩᱵ ᱦᱩᱭᱱᱟ ᱱᱚᱰᱮ ᱜᱟᱹᱰᱤ᱾ ᱚᱱᱟ ᱟᱭᱢᱟ ᱰᱷᱮᱨ ᱜᱮ ᱢᱮᱱᱟᱜ ᱠᱚᱣᱟ ᱱᱚᱛᱮ᱾ ᱚᱸᱰᱮ ᱚᱠᱟ ᱠᱚ ᱵᱚᱰᱮᱜ ᱠᱟᱱᱟ ᱠᱚ, ᱪᱤᱠᱟᱹᱜ ᱠᱟᱱᱟ ᱠᱚ ᱚᱱᱛᱮ ᱨᱮ᱾ ᱚᱸᱰᱮ ᱨᱮᱱ ᱪᱷᱳᱴᱮ ᱢᱟᱹᱡᱷᱤ ᱦᱟᱲᱟᱢ ᱱᱚᱰᱮ ᱢᱮᱱᱟᱭᱟ᱾ ᱦᱤᱡᱩᱜ ᱠᱟᱱᱟ ᱠᱚ ᱡᱚᱛᱚ ᱜᱮ ᱢᱤᱫ ᱜᱮ ᱱᱚᱜᱼᱚ ᱱᱚᱱᱛᱮ᱾ ᱚᱱᱛᱮ ᱢᱮᱱᱟᱜ ᱠᱚᱣᱟ᱾ ᱱᱚᱛᱮ᱾ ᱱᱚᱰᱮ ᱫᱚ ᱞᱟᱞᱢᱟᱥ ᱢᱩᱨᱢᱩᱣᱟᱜ ᱵᱟᱨᱛᱷᱰᱮ ᱠᱟᱱᱟ ᱛᱤᱦᱤᱧ᱾ ᱞᱟᱞᱢᱟᱥ ᱢᱩᱨᱢᱩᱣᱟᱜ ᱠᱮᱠ ᱮᱢ ᱧᱮᱞ ᱞᱮᱫᱟ ᱵᱟᱹᱵᱩ? ᱠᱮᱠ, ᱱᱤᱭᱟᱹ ᱠᱮᱠ ᱠᱚ ᱢᱮᱛᱟᱜᱼᱟ ᱠᱮ? ᱱᱤᱭᱟᱹ ᱫᱚ ᱤᱝᱞᱤᱥ ᱛᱮᱫᱚ ᱢᱮᱛᱟᱜᱼᱟ, ᱟᱵᱚ ᱛᱮᱫᱚ, ᱦᱚᱲ ᱛᱮᱫᱚ ᱵᱟᱹᱧ ᱵᱟᱰᱟᱭᱟ ᱦᱟᱝ, ᱟᱫᱚ ᱤᱝᱞᱤᱥ ᱛᱮᱫᱚ ᱠᱮᱠ, ᱠᱮᱠ ᱵᱩᱡᱷᱟᱹᱣ ᱠᱟᱜ ᱢᱮ᱾ ᱱᱚᱰᱮ ᱱᱤᱛᱚᱜ ᱵᱤᱭᱟᱨ ᱯᱟᱨᱴᱤ ᱦᱩᱭᱩᱜᱼᱟ ᱱᱤᱛᱚᱜ ᱢᱤᱫ ᱜᱷᱟᱹᱲᱤ ᱵᱟᱫ᱾ ᱱᱤᱛᱚᱜ ᱫᱚ ᱵᱚᱞᱮ ᱡᱟᱶᱟᱭ ᱠᱚᱲᱟᱢ ᱧᱮᱞ ᱴᱷᱤᱠ ᱠᱟᱱ ᱛᱟᱵᱚᱱ ᱜᱮᱭᱟ? ᱟᱵᱚᱨᱮᱱ ᱡᱟᱶᱟᱭ ᱠᱚᱲᱟ ᱠᱟᱱᱟᱭ ᱱᱩᱭ ᱫᱚ᱾ ᱟᱢ, ᱫᱤᱞᱤᱯ ᱦᱮᱢᱵᱨᱚᱢ᱾ ᱢᱤᱫᱴᱮᱡ ᱡᱟᱹᱛ ᱨᱮᱱᱟᱜ᱾ तेरो काम छ यार, अघिदेखि म तँलाई। ल केटा हो, हाम्रो त काम छ, होइन? हाम्रो काम छ। यहाँ सुन न, धेरै होइन। यो सारा गुरुजी ल। ए, केकसँग गुरुजी। वा, केक खानु नि। ओइ, नारायण। ओइ, नारायण। क्यामेरा फोकस करो। ᱟᱹᱰᱤ ᱡᱤᱞᱤᱧ ᱦᱩᱭᱱᱟ ᱱᱤᱭᱟᱹ ᱵᱷᱤᱰᱤᱭᱳ᱾ ᱰᱟᱹᱰᱩ, ᱰᱟᱹᱰᱩ, ᱥᱟᱫᱟ ᱰᱟᱹᱰᱩ᱾ ᱦᱮᱸ, ᱴᱷᱤᱠ ᱜᱮᱭᱟ᱾ ᱟᱢ ᱫᱚ ᱠᱟᱹᱢᱤ ᱢᱮᱥᱮ, ᱟᱢ ᱜᱷᱟᱱᱴᱟᱭ ᱱᱟ, ᱦᱟᱯᱳᱭ ᱚᱠᱟ ᱞᱮᱠᱟ᱾ ᱮ ᱵᱷᱟᱭ, ᱵᱚᱞᱟᱣ᱾ ᱵᱷᱟᱭ, 6 ᱢᱤᱱᱤᱴ 20 ᱥᱮᱠᱮᱱᱰ᱾